ᱦᱮᱸ, ᱥᱴᱟᱨᱴ ᱨᱮ᱾ ᱵᱟᱹᱵᱩ, ᱡᱚᱦᱟᱨ ᱜᱮ᱾ ᱡᱚᱦᱟᱨ ᱜᱮ᱾ ᱟᱪᱪᱷᱟ, ᱥᱮᱴᱮᱨ ᱮᱱᱟ ᱵᱤᱱ ᱛᱚ? ᱦᱮᱸ᱾ ᱟᱫᱚ, ᱟᱪᱪᱷᱟ, ᱪᱮᱫ ᱞᱮᱠᱟ ᱢᱟᱥᱮ, ᱱᱟᱯᱟᱭ ᱜᱮᱵᱤᱱ ᱥᱮᱴᱮᱨ ᱮᱱᱟ ᱛᱚ? ᱦᱮᱸ, ᱱᱟᱯᱟᱭ ᱜᱮ ᱥᱮᱴᱮᱨ ᱮᱱᱟ᱾ ᱟᱪᱪᱷᱟ, ᱟᱨ ᱦᱚᱲᱢᱚ ᱠᱚ ᱪᱮᱫ ᱞᱮᱠᱟ ᱛᱟᱵᱤᱱ? ᱦᱚᱲᱢᱚ ᱠᱚ ᱱᱟᱯᱟᱭ ᱫᱚ ᱱᱟᱯᱟᱭ ᱜᱮᱭᱟ᱾ ᱦᱳᱭ, ᱡᱟᱦᱟᱸ ᱞᱮᱠᱟ ᱵᱤᱱ ᱵᱩᱡᱷᱟᱹᱣᱟ ᱚᱱᱠᱟ᱾ ᱦᱳᱭ, ᱢᱟᱱᱮ ᱜᱚᱱᱴᱷᱮ ᱜᱚᱱᱴᱷᱮ ᱱᱟᱜ ᱦᱟᱹᱥᱩ ᱫᱷᱟᱨᱟᱭ᱾ ᱜᱚᱱᱴᱷᱮ ᱜᱚᱱᱴᱷᱮ ᱦᱟᱹᱥᱩ ᱠᱟᱱᱟ, ᱠᱟᱹᱡ ᱨᱚᱲ ᱥᱚᱠᱛᱚ ᱫᱷᱟᱨᱟ ᱱᱟᱜ ᱵᱤᱱ ᱨᱚᱲᱟ, ᱦᱮᱸ ᱥᱮ? ᱟᱪᱪᱷᱟ᱾ ᱜᱚᱱᱴᱷᱮ ᱜᱚᱱᱴᱷᱮ ᱦᱟᱹᱥᱩᱭᱮᱫ ᱵᱤᱱᱟ? ᱦᱳᱭ, ᱜᱚᱱᱴᱷᱮ ᱜᱚᱱᱴᱷᱮ ᱦᱟᱹᱥᱩᱭᱮᱫ ᱞᱤᱧᱟ ᱟᱨ ᱞᱟᱡ ᱱᱟᱜ ᱠᱟᱹᱡ ᱰᱮᱵ ᱰᱮᱵ᱾ ᱰᱮᱵ ᱰᱮᱵ ᱫᱷᱟᱨᱟ ᱵᱤᱱ ᱵᱩᱡᱷᱟᱹᱣᱟ᱾ ᱟᱨ ᱱᱚᱣᱟ ᱨᱮᱱᱟᱜ ᱚᱨᱛᱷᱚ ᱫᱚᱞᱤᱧ ᱞᱟᱹᱭ ᱟᱵᱤᱱ ᱠᱟᱱᱟ, ᱟᱹᱵᱤᱱᱟᱜ ᱦᱚᱡᱚᱢ ᱯᱨᱚᱠᱨᱤᱭᱟ ᱛᱮ ᱱᱤᱛᱚᱜ ᱫᱷᱟᱹᱵᱤᱡ ᱟᱹᱰᱤ ᱥᱴᱨᱚᱝ, ᱢᱟᱱᱮ ᱦᱚᱡᱚᱢ ᱛᱟᱵᱤᱱ ᱦᱩᱭᱩᱜ ᱠᱟᱱ ᱨᱮᱦᱚᱸ, ᱢᱟᱱᱮ ᱦᱚᱲ ᱛᱮᱫ ᱡᱮᱢᱚᱱ ᱢᱮᱱᱴᱮᱱ ᱟᱠᱟᱫ ᱵᱤᱱᱟᱭ, ᱦᱮᱸ ᱥᱮ? ᱦᱮᱸ᱾ ᱠᱤᱱᱛᱩ ᱵᱮᱥ ᱦᱚᱲ ᱠᱚᱣᱟᱜ ᱡᱟᱦᱟᱸ ᱛᱤᱱᱟᱹᱜ ᱛᱟᱠᱚ ᱦᱚᱡᱚᱢ ᱨᱮᱱᱟᱜ ᱫᱟᱲᱮ, ᱦᱮᱸ᱾ ᱟᱵᱚᱣᱟᱜ ᱦᱚᱡᱚᱢ ᱡᱟᱦᱟᱸ ᱠᱷᱟᱫᱽᱫᱚ ᱠᱷᱚᱱ, ᱠᱷᱟᱫᱽᱫᱚ ᱢᱟᱱᱮ ᱡᱚᱢ ᱡᱤᱱᱤᱥ ᱠᱷᱚᱱ, ᱦᱮᱸ᱾ ᱫᱟᱲᱮ ᱥᱚᱨᱯᱚᱱ ᱚᱰᱚᱠᱟᱭ ᱟᱨ ᱦᱚᱲᱢᱚ ᱨᱮ ᱜᱚᱴᱟ ᱯᱟᱥᱱᱟᱣᱟ, ᱟᱨ ᱥᱟᱶᱛᱮ ᱠᱷᱟᱨᱟᱯ ᱡᱤᱱᱤᱥ ᱡᱟᱦᱟᱸ ᱵᱟᱵᱚ ᱫᱚᱨᱠᱟᱨᱚᱜᱼᱟ, ᱦᱮᱸ᱾ ᱚᱱᱟ ᱫᱚ ᱢᱟᱱᱮ ᱟᱵᱚ ᱵᱟᱦᱟᱨ ᱦᱚᱨ ᱠᱚᱛᱮ, ᱤᱡ ᱦᱚᱨᱛᱮ, ᱨᱟᱪᱟ ᱦᱚᱨ, ᱫᱟᱜ ᱦᱚᱨᱛᱮ, ᱦᱮᱸ᱾ ᱟᱨ ᱵᱟᱝ ᱩᱫᱽᱜᱟᱹᱨ ᱦᱚᱨ, ᱢᱮᱱᱠᱷᱟᱱ ᱮᱢᱚᱱ ᱛᱮᱢᱚᱱ ᱡᱟᱦᱟᱸ ᱡᱮᱢᱚᱱ ᱛᱤᱱᱟᱹᱜ ᱜᱮ ᱟᱵᱚᱣᱟᱜ ᱛᱟᱵᱚ ᱤᱝᱞᱤᱥ ᱛᱮ ᱡᱟᱦᱟᱸ ᱠᱚ ᱢᱮᱛᱟᱜ ᱠᱟᱱᱟ ᱮᱞᱤᱢᱤᱱᱮᱴ ᱟᱣᱩᱴ, ᱮᱠᱥᱠᱨᱤᱢᱤᱱᱮᱴ ᱟᱣᱩᱴ, ᱢᱟᱱᱮ ᱚᱱᱟ ᱮᱠᱥᱠᱨᱮᱥᱚᱱ ᱥᱤᱥᱴᱮᱢ ᱛᱮ ᱚᱰᱚᱠ ᱜᱤᱰᱤ ᱠᱟᱜᱼᱟᱭ᱾ ᱟᱫᱚ ᱚᱱᱟ ᱛᱟᱵᱤᱱ ᱯᱩᱨᱟᱹ ᱯᱷᱟᱨᱪᱟ ᱪᱮᱦᱨᱟ ᱵᱟᱭ ᱦᱩᱭᱩᱜ ᱠᱟᱱᱟ, ᱡᱮᱢᱚᱱ ᱞᱟᱡ ᱛᱟᱵᱤᱱ ᱢᱟᱱᱮ ᱰᱩᱵ ᱰᱩᱵ ᱵᱩᱡᱷᱟᱹᱜ ᱠᱟᱱᱟ᱾ ᱮᱠᱨᱮ ᱰᱩᱵ ᱰᱩᱵ ᱦᱩᱭᱩᱜ ᱠᱟᱱᱟ᱾ ᱟᱨ ᱚᱱᱟ ᱩᱞᱴᱟᱹᱜ ᱠᱟᱱᱟ, ᱱᱚᱝᱠᱟᱜ ᱠᱟᱱᱟ, ᱡᱟᱦᱟᱸ ᱦᱚᱲᱢᱚ ᱨᱮ ᱫᱚᱨᱠᱟᱨᱟᱱ ᱡᱤᱱᱤᱥ, ᱚᱱᱟ ᱛᱟᱵᱚ ᱟᱵᱚᱣᱟᱜ ᱠᱷᱟᱫᱽᱫᱚ ᱠᱷᱚᱱᱟᱜ, ᱡᱚᱢ ᱠᱷᱚᱱᱟᱜ ᱚᱰᱚᱠᱟᱱ ᱜᱮ᱾ ᱟᱨ ᱵᱟᱝ ᱫᱚᱨᱠᱟᱨ ᱡᱤᱱᱤᱥ ᱫᱚ ᱚᱰᱚᱠ ᱜᱤᱰᱤ ᱠᱟᱜᱼᱟ᱾ ᱛᱚ ᱚᱱᱟ ᱢᱤᱢᱤᱫ ᱫᱷᱟᱣ ᱩᱞᱴᱟᱹ ᱯᱩᱞᱴᱟᱹ ᱦᱩᱭᱩᱜ ᱠᱟᱱᱟ, ᱢᱟᱱᱮ ᱵᱟᱝ ᱫᱚᱨᱠᱟᱨ ᱡᱤᱱᱤᱥ ᱦᱚᱲᱢᱚ ᱨᱮ ᱡᱟᱣᱨᱟᱭᱮᱫᱼᱟᱭ᱾ ᱟᱪᱪᱷᱟ᱾ ᱚᱱᱟᱛᱮ ᱦᱟᱹᱥᱩᱭᱮᱫ ᱵᱤᱱᱟ ᱡᱚᱭᱮᱱᱴ᱾ ᱟᱨ ᱡᱟᱦᱟᱸ ᱫᱚᱨᱠᱟᱨ ᱡᱤᱱᱤᱥ, ᱚᱱᱟ ᱡᱟᱦᱟᱸᱭ ᱫᱚᱦᱚᱭᱮᱫᱼᱟᱭ, ᱠᱤᱪᱷᱩ ᱫᱚ ᱯᱩᱪᱩᱡᱮᱜᱼᱟᱭ᱾ ᱟᱪᱪᱷᱟ᱾ ᱚᱱᱟ ᱫᱚ ᱱᱚᱝᱠᱟ ᱠᱟᱱᱟ, ᱟᱹᱵᱤᱱᱟᱜ ᱱᱚᱣᱟ ᱠᱷᱚᱸᱡᱟ ᱠᱚᱨᱮ ᱡᱟᱦᱟᱸ ᱠᱚᱨᱮ ᱡᱩᱫᱤ ᱮᱭᱟᱨ ᱜᱮᱯ ᱛᱟᱦᱮᱱᱟ, ᱦᱮᱸ᱾ ᱮᱱᱠᱷᱟᱱ ᱡᱩᱫᱤ ᱯᱤᱛ ᱠᱟᱯ ᱵᱟᱫ ᱡᱟᱦᱟᱸ ᱜᱮ ᱡᱩᱫᱤ ᱦᱚᱲᱢᱚ ᱨᱮ ᱚᱛᱛᱚᱫᱷᱤᱠᱚ ᱰᱤᱯᱚᱡᱤᱴᱚᱜᱼᱟ, ᱮᱱᱠᱷᱟᱱ ᱚᱱᱟ ᱡᱚᱭᱮᱱᱴ ᱨᱮ ᱪᱟᱞᱟᱜᱼᱟ᱾ ᱮᱱᱠᱷᱟᱱ ᱡᱚᱭᱮᱱᱴ ᱯᱮᱱ ᱦᱩᱭᱩᱜᱼᱟ᱾ ᱦᱮᱸ, ᱦᱮᱸ᱾ ᱵᱩᱡᱷᱟᱹᱣ ᱠᱮᱫᱟᱢ? ᱱᱚᱝᱠᱟ ᱦᱚᱸ ᱦᱩᱭᱩᱜᱼᱟ, ᱢᱟᱹᱱᱢᱤ ᱠᱚᱲᱟ ᱫᱚ ᱫᱟᱲᱮ ᱜᱮᱵᱚ ᱛᱟᱦᱮᱱᱟ, ᱫᱟᱬᱟᱱᱟᱵᱚ ᱮᱢᱟᱱ ᱛᱮᱢᱟᱱ, ᱵᱟᱭ ᱪᱟᱱᱥ ᱢᱚᱱᱮ ᱠᱚᱨᱚ ᱚᱠᱟ ᱨᱮᱪᱚ ᱵᱤᱱ ᱵᱷᱤᱸᱫᱟᱹᱲ ᱮᱱᱟ, ᱮᱠᱥᱤᱰᱮᱱᱴ ᱴᱟᱭᱤᱯ ᱦᱩᱭᱱᱟ, ᱯᱩᱨᱟᱹ ᱵᱟᱹᱵᱤᱱ ᱨᱟᱹᱯᱩᱫ ᱠᱚᱜ ᱨᱮᱦᱚᱸ ᱱᱚᱰᱮ ᱵᱟᱹᱵᱤᱱ ᱵᱟᱡᱟᱣ ᱮᱱᱟ, ᱵᱟᱠᱷᱟᱱ ᱚᱠᱟ ᱨᱮᱪᱚ ᱵᱤᱱ ᱵᱟᱡᱟᱣ ᱮᱱᱟ, ᱟᱹᱵᱤᱱᱟᱜ ᱵᱟᱝ ᱨᱮᱦᱚᱸ, ᱦᱳᱭ᱾ ᱱᱚᱣᱟ ᱵᱟᱡᱟᱣ ᱡᱚᱦᱚᱜ ᱠᱟᱹᱡ ᱠᱷᱚᱥᱲᱟᱣ ᱧᱚᱜᱚᱜᱼᱟ, ᱚᱸᱰᱮ ᱜᱮᱯᱤᱝ ᱛᱮᱭᱟᱨᱚᱜᱼᱟ᱾ ᱦᱮᱸ᱾ ᱛᱟᱭᱱᱚᱢ ᱫᱟᱲᱮ ᱡᱚᱦᱚᱜ ᱫᱚ ᱚᱱᱟ ᱫᱚ ᱵᱟᱹᱵᱤᱱ ᱴᱷᱤᱠᱟᱹᱭᱟ᱾ ᱦᱟᱲᱟᱢᱚᱜᱼᱟ ᱵᱤᱱ ᱛᱤᱱ ᱡᱚᱦᱚᱜ, ᱦᱚᱡᱚᱢ ᱯᱨᱚᱠᱨᱤᱭᱟ ᱛᱟᱹᱵᱤᱱ ᱥᱚᱯᱛᱚ ᱫᱷᱟᱹᱛᱩ ᱞᱚᱥᱚᱜᱼᱟ, ᱦᱚᱡᱚᱢ ᱛᱟᱹᱵᱤᱱ ᱢᱟᱱᱮ ᱠᱚᱢᱡᱳᱨᱚᱜᱼᱟ ᱛᱤᱱ ᱡᱚᱦᱚᱜ, ᱮᱱᱠᱷᱟᱱ ᱵᱟᱪᱷᱟᱣᱟᱭ ᱡᱟᱦᱟᱸ ᱦᱚᱲᱢᱚ ᱨᱮ ᱫᱚᱨᱠᱟᱨ ᱡᱤᱱᱤᱥ ᱦᱚᱲᱢᱚ ᱨᱮ ᱡᱟᱣᱨᱟ ᱦᱚᱪᱚ ᱫᱚᱨᱠᱟᱨ, ᱟᱨ ᱯᱷᱟᱞᱛᱩ ᱡᱤᱱᱤᱥ ᱫᱚ ᱚᱰᱚᱠ ᱜᱤᱰᱤ ᱠᱟᱜᱼᱟ᱾ ᱠᱤᱱᱛᱩ ᱢᱤᱢᱤᱫ ᱫᱷᱟᱣ ᱩᱞᱴᱟᱹᱜᱼᱟ, ᱜᱚᱲᱵᱚᱲᱚᱜᱼᱟ ᱟᱡᱟᱜ, ᱚᱱᱠᱟ ᱵᱟᱭ ᱠᱟᱹᱢᱤ ᱫᱟᱲᱮᱭᱟᱜᱼᱟ᱾ ᱵᱟᱝ ᱫᱚᱨᱠᱟᱨ ᱡᱤᱱᱤᱥ ᱦᱚᱸᱭ ᱫᱚᱦᱚᱭᱟ ᱟᱨ ᱫᱚᱨᱠᱟᱨ ᱡᱤᱱᱤᱥ ᱠᱚᱢᱮ ᱫᱚᱦᱚᱭᱟ, ᱵᱟᱝᱠᱷᱟᱱ ᱚᱱᱟ ᱦᱚᱸᱭ ᱯᱩᱪᱩᱡᱟ, ᱚᱰᱚᱠ ᱜᱤᱰᱤ ᱠᱟᱜᱼᱟᱭ᱾ ᱟᱪᱪᱷᱟ, ᱵᱟᱝ ᱫᱚᱨᱠᱟᱨ ᱡᱤᱱᱤᱥ ᱠᱚ ᱡᱩᱫᱤ ᱵᱮᱥᱤ ᱟᱵᱚᱣᱟᱜ ᱦᱚᱲᱢᱚ ᱨᱮ ᱵᱟᱭᱩ ᱫᱚᱦᱚ ᱠᱮᱜᱼᱟᱭ, ᱟᱨ ᱵᱟᱝᱠᱷᱟᱱ ᱵᱮᱥᱤ ᱯᱤᱛ, ᱠᱚᱯᱷᱟᱜ ᱢᱮᱥᱟ ᱠᱟᱛᱮ ᱡᱟᱦᱟᱸ ᱮᱥᱤᱰ ᱛᱮᱭᱟᱨᱚᱜᱼᱟ, ᱞᱚᱫᱚᱨ ᱯᱚᱛᱚᱨ ᱡᱤᱱᱤᱥ, ᱵᱤᱥᱟᱠᱛᱚ ᱡᱤᱱᱤᱥᱮ ᱫᱚᱦᱚ ᱠᱮᱜᱼᱟ, ᱮᱱᱠᱷᱟᱱ ᱚᱱᱟ ᱫᱚ ᱛᱤᱱ ᱡᱚᱦᱚᱜ ᱚᱴᱳᱢᱮᱴᱤᱠ ᱛᱮ ᱡᱟᱦᱟᱸ ᱦᱚᱡᱚᱢ ᱯᱨᱚᱠᱨᱤᱭᱟ ᱠᱚᱢᱡᱳᱨᱚᱜ ᱡᱚᱦᱚᱜ, ᱵᱚᱭᱚᱥ ᱦᱟᱲᱟᱢ ᱞᱮᱱᱠᱷᱟᱱ ᱵᱚ ᱟᱵᱚᱣᱟᱜ ᱥᱚᱯᱛᱚ ᱫᱷᱟᱹᱛᱩ ᱛᱟᱵᱚ ᱫᱩᱨᱵᱚᱞᱚᱜᱼᱟ, ᱛᱟᱭᱚᱢ ᱦᱚᱡᱚᱢ ᱨᱮ ᱯᱨᱚᱠᱨᱤᱭᱟ ᱨᱮ ᱰᱤᱥᱴᱟᱵᱟ, ᱛᱟᱭᱱᱚᱢ ᱡᱟᱦᱟᱸ ᱠᱷᱟᱨᱟᱯ ᱡᱤᱱᱤᱥ ᱦᱚᱲᱢᱚ ᱨᱮ ᱚᱛᱛᱚᱫᱷᱤᱠ ᱠᱚ ᱰᱤᱯᱚᱡᱤᱴᱚᱜᱼᱟ᱾ ᱡᱟᱦᱟᱸ ᱫᱚᱨᱠᱟᱨ ᱡᱤᱱᱤᱥ ᱦᱚᱸ ᱰᱤᱯᱚᱡᱤᱴᱚᱜ ᱫᱚᱨᱠᱟᱨ, ᱵᱟᱝ ᱫᱚᱨᱠᱟᱨ ᱡᱤᱱᱤᱥ ᱦᱚᱸ ᱰᱤᱯᱚᱡᱤᱴᱚᱜᱼᱟ, ᱟᱨ ᱫᱚᱨᱠᱟᱨ ᱡᱤᱱᱤᱥ ᱫᱚ ᱟᱲᱟᱜ ᱜᱤᱰᱤ ᱠᱟᱜᱼᱟ᱾ ᱟᱨ ᱚᱱᱟ ᱵᱟᱝ ᱫᱚᱨᱠᱟᱨ ᱡᱤᱱᱤᱥ ᱛᱟᱭᱱᱚᱢ ᱫᱚ ᱪᱤᱠᱟᱹᱜᱼᱟ, ᱢᱟᱭᱟᱝ ᱨᱮ ᱢᱮᱥᱟ ᱠᱟᱛᱮ ᱟᱹᱵᱤᱱᱟᱜ ᱡᱟᱦᱟᱸ ᱨᱮ ᱜᱮᱯ ᱢᱮᱱᱟᱜ, ᱚᱠᱟ ᱪᱚ ᱵᱤᱱ ᱮᱠᱥᱤᱰᱮᱱᱴ ᱧᱚᱜ ᱠᱚᱣᱟ, ᱵᱟᱠᱷᱟᱱ ᱡᱟᱦᱟᱱᱟᱜ ᱵᱤᱱ ᱤᱭᱟᱹ ᱠᱚᱣᱟ, ᱚᱸᱰᱮ ᱪᱟᱞᱟᱣ ᱛᱮ ᱦᱚᱸ᱾ ᱟᱹᱵᱤᱱᱟᱜ ᱵᱟᱝ ᱨᱮᱦᱚᱸ, ᱟᱹᱵᱤᱱ ᱫᱚ ᱱᱚᱱ ᱮᱠᱥᱤᱰᱮᱱᱴ ᱦᱚᱲ ᱠᱟᱱᱟ ᱵᱤᱱ᱾ ᱟᱫᱚ ᱚᱱᱟ ᱵᱚ ᱢᱮᱱᱟ, ᱠᱚᱲᱟ ᱡᱚᱠᱷᱚᱱ ᱫᱟᱲᱮ ᱡᱮᱢ ᱵᱟᱡᱟᱣ ᱟᱠᱟᱱᱟ, ᱚᱱᱟ ᱫᱚ ᱠᱚᱥᱴᱚ ᱵᱟᱢ ᱵᱩᱡᱷᱟᱹᱣᱟ᱾ ᱦᱟᱲᱟᱢ ᱞᱮᱱᱠᱷᱟᱱ ᱱᱟᱜ ᱚᱰᱚᱠᱚᱜᱼᱟ᱾ ᱦᱟᱲᱟᱢ ᱠᱟᱛᱮ ᱪᱮᱫᱟᱜ ᱚᱰᱚᱠᱚᱜᱼᱟ? ᱮᱠᱪᱩᱭᱮᱞᱤ ᱦᱟᱲᱟᱢ ᱡᱚᱦᱚᱜ ᱫᱚ ᱚᱱᱟ ᱜᱮᱯᱤᱝ ᱛᱟᱵᱤᱱ ᱡᱟᱦᱟᱸ ᱢᱮᱱᱟᱜᱼᱟ ᱪᱮ, ᱚᱸᱰᱮ ᱠᱟᱪᱲᱟ ᱡᱤᱱᱤᱥ ᱦᱤᱡᱩᱜᱼᱟ᱾ ᱱᱚᱰᱮ ᱛᱟᱵᱚ ᱟᱵᱚᱣᱟᱜ ᱢᱮᱥᱤᱱ ᱠᱚ ᱡᱟᱦᱟᱸ ᱛᱤᱱᱟᱹᱜ ᱜᱮ ᱢᱮᱱᱟᱜᱼᱟ, ᱜᱟᱹᱰᱤ ᱨᱮ ᱞᱮᱠᱟ, ᱠᱟᱨᱵᱳᱨᱮᱴᱚᱨ ᱠᱚ ᱪᱮ ᱡᱟᱦᱟᱱᱟᱜ ᱠᱚᱜᱮ, ᱥᱟᱭᱞᱮᱱᱥᱟᱨ ᱠᱚ, ᱟᱨ ᱵᱟᱝᱠᱷᱟᱱ ᱫᱚ ᱟᱵᱚᱣᱟᱜ ᱡᱟᱦᱟᱸ ᱰᱟᱭᱡᱮᱥᱚᱱ ᱥᱤᱥᱴᱮᱢ, ᱢᱮᱴᱟᱵᱚᱞᱤᱠ ᱥᱤᱥᱴᱮᱢ ᱠᱚ ᱢᱮᱛᱟᱜᱼᱟ, ᱚᱱᱟ ᱛᱟᱵᱚ ᱠᱷᱟᱨᱟᱯ ᱞᱮᱱᱠᱷᱟᱱ ᱚᱱᱟ ᱯᱨᱚᱵᱞᱮᱢ ᱠᱚ ᱚᱰᱚᱠᱚᱜᱼᱟ᱾ ᱱᱚᱣᱟ ᱠᱚᱲᱟ ᱡᱚᱦᱚᱜ ᱦᱚᱸ ᱚᱰᱚᱠ ᱫᱟᱲᱮᱭᱟᱜᱼᱟ᱾ ᱠᱚᱲᱟ ᱡᱚᱦᱚᱜ ᱡᱩᱫᱤ ᱛᱟᱵᱤᱱ ᱦᱚᱡᱚᱢ ᱫᱩᱨᱵᱚᱞ ᱮᱱᱟ, ᱦᱮᱸ ᱪᱮ, ᱵᱟᱹᱵᱤᱱ ᱮᱠᱥᱤᱰᱮᱱᱴ ᱟᱠᱟᱱ ᱨᱮᱦᱚᱸ, ᱦᱚᱡᱚᱢ ᱫᱩᱨᱵᱚᱞ ᱮᱱᱟ, ᱟᱨ ᱵᱟᱝᱠᱷᱟᱱ ᱠᱷᱟᱫᱽᱫᱚ ᱠᱷᱚᱱ ᱥᱟᱨᱚ ᱚᱝᱥᱚ ᱡᱟᱦᱟᱸ ᱟᱹᱵᱤᱱ ᱫᱚᱨᱠᱟᱨ ᱡᱤᱱᱤᱥ, ᱚᱱᱟ ᱵᱟᱭ ᱥᱚᱝᱜᱨᱚᱦᱚ ᱫᱟᱲᱮᱭᱟᱫᱟ, ᱵᱟᱝᱠᱷᱟᱱ ᱩᱞᱴᱟᱹ ᱡᱤᱱᱤᱥ ᱥᱚᱝᱜᱨᱚᱦᱚᱭᱮᱱᱟ, ᱵᱤᱥᱟᱠᱛᱚ ᱡᱤᱱᱤᱥ ᱡᱟᱦᱟᱸ ᱵᱟᱭ ᱫᱚᱨᱠᱟᱨ ᱟᱹᱵᱤᱱ ᱫᱚ, ᱮᱱᱠᱷᱟᱱ ᱚᱱᱟ ᱡᱩᱫᱤ ᱵᱚᱰᱤ ᱨᱮ ᱡᱟᱦᱟᱸ ᱱᱟᱱᱟ ᱯᱨᱚᱠᱟᱨ ᱡᱟᱭᱜᱟ ᱨᱮ ᱰᱤᱯᱚᱡᱤᱴ ᱞᱮᱱᱠᱷᱟᱱ, ᱛᱟᱭᱱᱚᱢ ᱦᱟᱹᱥᱩ ᱵᱤᱱᱟ᱾ ᱟᱨ ᱱᱚᱣᱟ ᱨᱮᱱᱟᱜ ᱟᱨ ᱢᱤᱫᱴᱤᱡ ᱯᱨᱚᱢᱩᱠᱷ ᱠᱟᱨᱚᱱ ᱦᱩᱭᱩᱜ ᱠᱟᱱᱟ, ᱱᱤᱛᱚᱜ ᱫᱚ ᱦᱩᱭᱱᱟ ᱢᱟᱱᱮ ᱫᱟᱜ ᱫᱤᱱ ᱠᱟᱱᱟ ᱪᱮ, ᱫᱟᱜ ᱫᱤᱱ ᱪᱮᱫ ᱪᱤᱠᱟᱹᱜᱼᱟ ᱡᱮ ᱨᱤᱢᱤᱞ ᱛᱟᱵᱚᱱ ᱚᱱᱠᱟᱛᱮ ᱰᱷᱟᱯᱟᱣ ᱠᱟᱜᱼᱟᱭ, ᱢᱟᱱᱮ ᱡᱮᱢᱚᱱ ᱟᱵᱚ ᱫᱚ ᱠᱷᱩᱞᱟ ᱟᱥᱢᱟᱱ ᱵᱟᱝ ᱛᱟᱦᱮᱸ ᱛᱮ ᱠᱷᱟᱧᱪᱟᱨ ᱛᱮᱭᱟᱨ ᱮᱱᱟ᱾ ᱠᱷᱟᱧᱪᱟᱨ ᱛᱮᱭᱟᱨ ᱮᱱᱟ, ᱢᱟᱱᱮ ᱰᱷᱟᱯᱟᱣ ᱟᱠᱟᱱᱟ᱾ ᱚᱱᱟ ᱵᱷᱤᱛᱟᱹᱨ ᱨᱮ ᱡᱩᱫᱤ ᱥᱚᱠᱛᱚ ᱥᱤᱛᱩᱝ ᱠᱮᱜᱼᱟᱭ, ᱰᱷᱟᱯᱟᱣ ᱮᱱᱟ, ᱮᱱᱠᱷᱟᱱ ᱦᱚᱭᱚᱝ ᱜᱚᱨ ᱞᱟᱹᱜᱩ ᱦᱩᱭᱩᱜᱼᱟ, ᱵᱟᱭᱩ ᱵᱟᱲᱦᱟᱜᱼᱟ ᱯᱨᱤᱛᱷᱤᱵᱤ ᱨᱮ, ᱰᱷᱟᱯᱟᱣ ᱟᱠᱟᱫᱼᱟᱭ᱾ ᱟᱪᱪᱷᱟ, ᱱᱚᱣᱟ ᱵᱟᱭᱩ ᱨᱮ ᱠᱟᱨᱵᱚᱱ ᱰᱟᱭᱚᱠᱥᱟᱭᱤᱰ ᱦᱚᱸ ᱢᱮᱱᱟᱜᱼᱟ, ᱠᱷᱟᱨᱟᱯ ᱫᱩᱥᱤᱛ ᱮᱭᱟᱨ ᱢᱮᱱᱟᱜᱼᱟ, ᱜᱟᱹᱰᱤ ᱜᱷᱚᱲᱟ, ᱯᱷᱮᱠᱴᱨᱤ ᱯᱞᱟᱱᱴ ᱠᱚᱨᱮᱱᱟᱜ, ᱩᱱᱤ ᱯᱷᱮᱠᱴᱨᱤ ᱯᱞᱟᱱᱴ ᱠᱚᱨᱮᱱᱟᱜ ᱫᱩᱥᱤᱛ ᱵᱟᱭᱩ ᱱᱚᱣᱟ ᱫᱷᱟᱹᱨᱛᱤ ᱨᱮ ᱨᱤᱞᱤᱡᱽ ᱴᱷᱮᱞᱟ ᱟᱛᱮ ᱛᱟᱦᱮᱸᱭᱮᱱᱟᱭ᱾ ᱟᱨ ᱡᱩᱫᱤ ᱵᱟᱦᱨᱮ ᱥᱮᱫ ᱵᱟᱭ ᱚᱰᱚᱠ ᱫᱟᱲᱮᱭᱟᱜᱼᱟ, ᱪᱮᱫ ᱞᱮᱠᱟᱨᱮ ᱵᱟᱭ ᱚᱰᱚᱠ ᱫᱟᱲᱮᱭᱟᱜᱼᱟ? ᱠᱷᱟᱧᱪᱟ ᱨᱟᱠᱟᱵ ᱠᱟᱱᱟ, ᱨᱤᱢᱤᱞ ᱨᱟᱠᱟᱵ᱾ ᱮᱱᱠᱷᱟᱱ ᱱᱚᱣᱟ ᱟᱵᱚ ᱥᱟᱦᱮᱫ ᱨᱮ ᱤᱫᱤ ᱯᱟᱲᱟᱣ ᱟᱵᱚᱱᱟ, ᱦᱚᱲᱢᱚ ᱨᱮ ᱤᱫᱤ ᱯᱟᱲᱟᱣ ᱟᱵᱚᱱᱟ᱾ ᱚᱱᱟᱛᱮ ᱟᱵᱚ ᱦᱚᱲᱢᱚ ᱨᱮ ᱩᱱ ᱡᱚᱦᱚᱜ ᱵᱚᱞᱚ ᱞᱮᱱᱠᱷᱟᱱ ᱰᱟᱭᱡᱮᱥᱚᱱ ᱨᱮᱵᱚᱱ ᱰᱤᱥᱴᱟᱨᱵ ᱫᱟᱲᱮᱭᱟᱜᱼᱟ᱾ ᱟᱵᱚ ᱡᱟᱦᱟᱸ ᱛᱤᱱᱟᱹᱜ ᱚᱠᱥᱤᱡᱮᱱ ᱯᱤᱭᱳᱨ ᱱᱤᱨᱢᱚᱞ ᱵᱟᱭᱩ ᱤᱫᱤ ᱨᱮᱱᱟᱜ ᱫᱚᱨᱠᱟᱨ, ᱚᱱᱟ ᱱᱤᱨᱢᱚᱞ ᱵᱟᱭᱩ ᱛᱟᱵᱚ ᱛᱟᱭᱱᱚᱢ ᱫᱚ ᱵᱟᱝ ᱧᱟᱢ ᱟᱛᱮ ᱫᱩᱥᱤᱛ ᱵᱟᱭᱩ, ᱫᱩᱥᱤᱛ ᱦᱚᱭᱚᱝ, ᱦᱚᱭ ᱡᱤᱣᱤ ᱠᱚ ᱢᱮᱛᱟᱜ ᱯᱟᱨᱟ᱾ ᱦᱚᱭ ᱜᱮ ᱡᱤᱣᱤ ᱠᱟᱱᱟ, ᱚᱱᱟ ᱪᱟᱞᱟᱣ ᱪᱟᱵᱟ ᱞᱮᱱᱠᱷᱟᱱ, ᱵᱟᱝᱠᱷᱟᱱ ᱠᱷᱟᱨᱟᱯᱟᱜ ᱵᱚᱞᱚ ᱞᱮᱱᱠᱷᱟᱱ ᱚᱥᱩᱵᱤᱫᱷᱟ᱾ ᱚᱱᱟ ᱵᱚᱱ ᱧᱟᱢ ᱞᱮᱠᱷᱟᱱ ᱛᱟᱭᱱᱚᱢ ᱫᱚ ᱦᱚᱡᱚᱢ ᱨᱮ ᱛᱟᱵᱚ ᱰᱤᱥᱴᱟᱨᱵ ᱦᱩᱭᱩᱜᱼᱟ᱾ ᱡᱩᱫᱤ ᱡᱟᱦᱟᱸᱭ ᱟᱥᱛᱷᱟᱢᱟ ᱨᱮ ᱠᱟᱱᱟᱭ ᱟᱨ ᱵᱟᱝᱠᱷᱟᱱ ᱠᱚᱢᱡᱳᱨ ᱜᱮᱭᱟ ᱥᱟᱦᱮᱫ ᱨᱮ, ᱩᱱᱤ ᱫᱚ ᱨᱮᱥᱯᱤᱨᱮᱴᱚᱨᱤ ᱯᱷᱮᱞᱚᱨᱚᱜᱼᱟ, ᱚᱠᱥᱤᱡᱮᱱ ᱦᱚᱸ ᱫᱚᱨᱠᱟᱨ ᱜᱚᱫᱚᱜᱼᱟ᱾ ᱚᱠᱥᱤᱡᱮᱱ ᱪᱤᱠᱟᱹᱛᱮ ᱯᱚᱞᱩᱴ ᱪᱟᱵᱟ ᱠᱚᱜᱼᱟ, ᱡᱮ ᱢᱟᱱᱮ ᱫᱩᱥᱤᱛ ᱪᱟᱵᱟ ᱠᱚᱜᱼᱟ᱾ ᱮᱱᱠᱷᱟᱱ ᱱᱚᱣᱟ ᱫᱚ ᱠᱷᱟᱥ ᱠᱚᱨᱮ ᱱᱚᱝᱠᱟ ᱫᱟᱜ ᱫᱤᱱ ᱵᱷᱟᱯᱟᱣᱟᱭ, ᱨᱤᱢᱤᱞᱟᱭ, ᱩᱱ ᱡᱚᱦᱚᱜ ᱛᱟᱵᱚ ᱩᱦᱩᱵ ᱵᱩᱡᱷᱟᱹᱜᱼᱟ᱾ ᱩᱦᱩᱵ ᱵᱩᱡᱷᱟᱹᱣ ᱞᱮᱱᱠᱷᱟᱱ ᱞᱟᱡ ᱨᱮ ᱡᱟᱦᱟᱸ ᱠᱚᱨᱮ ᱜᱷᱟᱣ ᱟᱠᱟᱱᱟ ᱥᱮ ᱪᱮᱫ, ᱚᱱᱟ ᱵᱮᱡᱮᱞᱚᱜᱼᱟ᱾ ᱵᱮᱡᱮᱞ ᱞᱮᱱᱠᱷᱟᱱ ᱡᱟᱹᱲᱤ ᱵᱟᱲᱦᱟᱜᱼᱟ᱾ ᱡᱟᱹᱲᱤ ᱫᱚ ᱤᱝᱞᱤᱥ ᱛᱮᱠᱚ ᱢᱮᱛᱟᱜ ᱠᱟᱱᱟ ᱤᱱᱯᱷᱮᱠᱥᱚᱱ᱾ ᱱᱚᱣᱟ ᱵᱷᱟᱯᱟᱣ ᱫᱤᱱ ᱡᱟᱦᱟᱸ ᱠᱚ ᱢᱮᱱᱟ, ᱫᱟᱜ ᱫᱤᱱ ᱦᱚᱸ ᱯᱩᱨᱟᱹ ᱵᱟᱭ ᱦᱮᱡ ᱪᱟᱵᱟ ᱠᱚᱜᱼᱟ, ᱥᱤᱛᱩᱝ ᱫᱤᱱ ᱦᱚᱸ ᱵᱟᱭ ᱟᱲᱟᱜ ᱪᱟᱵᱟ ᱠᱟᱭᱟ᱾ ᱩᱱ ᱡᱚᱦᱚᱜ ᱛᱟᱵᱚ, ᱦᱳᱭ, ᱱᱚᱣᱟ ᱡᱚᱦᱚᱜ ᱪᱮᱫ ᱪᱤᱠᱟᱹᱜᱼᱟ? ᱪᱮᱫ ᱵᱮᱢᱟᱨ ᱵᱟᱲᱦᱟᱜᱼᱟ, ᱠᱤᱰᱱᱤ ᱯᱮᱥᱮᱱᱴ ᱠᱚᱣᱟᱜ ᱵᱟᱲᱦᱟᱜᱼᱟ, ᱴᱤᱵᱤ ᱯᱮᱥᱮᱱᱴ ᱠᱚᱣᱟᱜ ᱵᱟᱲᱦᱟᱜᱼᱟ, ᱟᱹᱰᱤ ᱨᱚᱠᱚᱢ ᱡᱟᱦᱟᱸ ᱛᱤᱱᱟᱹᱜ ᱦᱚᱲ ᱯᱮᱥᱮᱱᱴ ᱢᱮᱱᱟᱜ ᱠᱚᱣᱟ, ᱞᱟᱡ ᱨᱮ ᱡᱟᱦᱟᱸᱭ ᱠᱚᱣᱟᱜ ᱡᱟᱹᱰᱤ ᱛᱟᱦᱮᱱᱟ, ᱩᱱᱠᱩᱣᱟᱜ ᱵᱟᱲᱦᱟᱜᱼᱟ᱾ ᱱᱚᱣᱟ ᱠᱟᱱᱟ ᱠᱟᱨᱚᱱ᱾ ᱟᱪᱪᱷᱟ, ᱴᱷᱤᱠ ᱜᱮᱭᱟ᱾ ᱱᱚᱣᱟ ᱢᱟᱲᱟᱝ ᱯᱷᱟᱥᱴ ᱫᱤᱱ ᱡᱚᱠᱷᱚᱱ ᱦᱮᱡ ᱞᱮᱱᱟ, ᱚᱠᱟ ᱞᱮᱠᱟ ᱵᱤᱱ ᱵᱩᱡᱷᱟᱹᱣᱮᱫ ᱛᱟᱦᱮᱸᱫ? ᱚᱱᱟ ᱫᱚ ᱞᱟᱹᱭ ᱵᱤᱱ᱾ ᱯᱷᱟᱥᱴ ᱢᱟ ᱟᱹᱰᱤ ᱞᱟᱸᱜᱟ ᱜᱮᱞᱤᱧ ᱦᱮᱡ ᱞᱮᱱᱟ ᱩᱱ ᱡᱚᱦᱚᱜ ᱢᱟ᱾ ᱦᱳᱭ᱾ ᱫᱟᱠᱟ ᱠᱚᱦᱚᱸ ᱵᱟᱹᱞᱤᱧ ᱡᱚᱢ ᱫᱟᱲᱮᱭᱟᱜ ᱫᱟᱠᱟ ᱠᱚ ᱵᱟᱹᱵᱤᱱ ᱡᱚᱢ ᱫᱟᱲᱮᱭᱟᱜ ᱠᱟᱱ ᱛᱟᱦᱮᱸᱫ, ᱯᱩᱨᱟᱹ ᱞᱟᱸᱜᱟ ᱵᱤᱱ ᱦᱮᱡ ᱞᱮᱱᱟ᱾ ᱞᱟᱸᱜᱟ᱾ ᱟᱨ ᱢᱟᱱᱮ ᱯᱮᱥᱮᱱᱥ ᱦᱚᱸ ᱵᱟᱭ ᱛᱟᱦᱮᱸ ᱠᱟᱱᱟ᱾ ᱩᱱ ᱡᱚᱦᱚᱜ ᱯᱮᱥᱮᱱᱥ ᱦᱚᱸ ᱵᱟᱭ ᱛᱟᱦᱮᱸ ᱢᱟᱱᱮ ᱯᱮᱥᱮᱱᱥ ᱢᱟᱱᱮ ᱫᱷᱳᱨᱡᱚ ᱥᱚᱠᱛᱤ, ᱡᱟᱦᱟᱸ ᱞᱮᱠᱟ ᱱᱚᱰᱮ, ᱦᱳᱭ, ᱛᱟᱺᱜᱤ ᱮᱢᱟᱱ ᱛᱮᱢᱟᱱ, ᱱᱚᱣᱟ ᱫᱚ ᱱᱤᱛᱚᱜ ᱵᱟᱭᱤᱠ ᱠᱚᱫᱚ ᱵᱤᱱ ᱞᱟᱜᱟ ᱫᱟᱲᱮᱭᱟᱜ ᱠᱟᱱᱟ ᱥᱮ? ᱵᱟᱭᱤᱠ ᱠᱚ ᱞᱟᱜᱟ ᱫᱟᱲᱮᱭᱟᱜ ᱠᱟᱱ ᱜᱮᱭᱟ᱾ ᱵᱟᱭᱤᱠ ᱠᱚᱫᱚ ᱡᱚᱛᱚ ᱢᱚᱴᱟᱢᱩᱴᱤ ᱴᱷᱤᱠ ᱫᱷᱟᱨᱟ ᱜᱮᱵᱤᱱ ᱵᱩᱡᱷᱟᱹᱣᱟ᱾ ᱢᱟᱱᱮ ᱚᱱᱟ 100 ᱨᱮ 80% ᱯᱩᱨᱟᱹ ᱴᱷᱤᱠ ᱟᱠᱟᱱ ᱠᱷᱟᱱ ᱵᱤᱱ, ᱟᱨ ᱚᱱᱟ 20, ᱢᱟᱱᱮ 20 ᱵᱟᱝᱠᱷᱟᱱ 10 ᱡᱟᱦᱟᱸ ᱵᱚ ᱢᱮᱱᱟ, 20 ᱵᱟᱝᱠᱷᱟᱱ 10 ᱜᱟᱱ ᱢᱚᱱᱮ ᱨᱮ ᱟᱨᱦᱚᱸ ᱢᱮᱱᱟᱜ, ᱤᱭᱟᱹ ᱢᱮᱱᱟᱜ ᱜᱮᱭᱟ᱾ ᱟᱨ ᱨᱟᱱ ᱦᱚᱸ ᱠᱷᱚᱨᱪᱚᱜ ᱠᱟᱱ ᱜᱮᱭᱟ, ᱯᱚᱭᱥᱟ ᱦᱚᱸ ᱠᱷᱚᱨᱪᱚᱜ ᱠᱟᱱ ᱜᱮᱭᱟ᱾ ᱦᱳᱭ, ᱡᱤᱵᱚᱱ ᱠᱤᱨᱤᱧ ᱠᱟᱛᱮ ᱵᱤᱱ ᱫᱚᱦᱚ ᱠᱟᱜ ᱞᱮᱠᱟᱱ ᱠᱟᱛᱷᱟ᱾ ᱴᱷᱤᱠ ᱜᱮᱭᱟ, ᱫᱩᱥᱮ ᱯᱷᱳᱱ ᱦᱤᱡᱩᱜ ᱠᱟᱱᱟ᱾ ᱛᱚᱵᱮ ᱴᱷᱤᱠ ᱜᱮᱭᱟ, ᱟᱹᱵᱤᱱᱟᱜ ᱱᱚᱣᱟ ᱨᱮᱱᱟᱜ ᱵᱮᱵᱚᱥᱛᱷᱟ, ᱦᱮᱸ ᱥᱮ? ᱟᱨ ᱱᱤᱱᱟᱹᱜ ᱡᱟᱦᱟᱸ ᱵᱚ ᱨᱮᱠᱚᱨᱰᱤᱝ ᱠᱟᱫᱟ, ᱱᱤᱱᱟᱹᱜ ᱫᱷᱟᱹᱵᱤᱡ ᱜᱮ᱾ ᱢᱟ ᱛᱚᱵᱮ ᱡᱚᱦᱟᱨ ᱜᱮ᱾ ᱦᱮᱸ᱾